ᱡᱚᱦᱟᱨ ᱜᱮ ᱥᱟᱱᱟᱢ ᱜᱟᱛᱮ ᱠᱚ᱾ ᱟᱨ ᱛᱮᱦᱮᱧ ᱫᱚ ᱚᱲᱟᱜ ᱨᱮ ᱱᱟᱣᱟ ᱢᱮᱢᱵᱟᱨ ᱤᱧ ᱟᱹᱜᱩ ᱠᱟᱜ ᱠᱚᱣᱟ, ᱛᱚ ᱩᱱᱠᱩ ᱜᱮᱵᱚᱱ ᱧᱮᱞ ᱠᱚᱣᱟ᱾ ᱫᱮᱞᱟ ᱵᱚᱱ ᱪᱟᱞᱟᱣ ᱤᱫᱤ ᱞᱮᱱ ᱜᱮ᱾ ᱱᱟᱣᱟ ᱢᱮᱢᱵᱟᱨ ᱠᱚᱫᱚ ᱠᱚ ᱦᱩᱭᱩᱜ ᱠᱟᱱᱟ ᱚᱱᱟ ᱵᱟᱦᱟ ᱫᱟᱨᱮ᱾ ᱟᱨ ᱛᱮᱦᱮᱧ ᱡᱟᱦᱟᱸ ᱰᱨᱮᱥ ᱴᱟᱜ ᱤᱧ ᱦᱚᱨᱚᱜ ᱟᱠᱟᱫ ᱫᱚ, ᱱᱚᱣᱟ ᱫᱚ ᱢᱟᱭ ᱠᱤᱨᱤᱧ ᱟᱹᱜᱩ ᱟᱠᱟᱫ ᱛᱮᱦᱮᱧ ᱜᱮ᱾ ᱛᱚ ᱥᱟᱠᱨᱟᱛ ᱞᱟᱹᱜᱤᱫ ᱛᱮ ᱠᱤᱨᱤᱧ ᱟᱹᱜᱩ ᱠᱟᱣᱫᱤᱧᱟᱭ, ᱛᱚ ᱚᱱᱟᱜᱤᱧ ᱫᱷᱩᱛᱤ ᱟᱠᱟᱫ ᱛᱟᱵᱚᱱᱟ᱾ ᱟᱨ ᱢᱮᱢᱵᱟᱨ ᱠᱚᱫᱚ ᱠᱚ ᱦᱩᱭᱩᱜ ᱠᱟᱱᱟ ᱱᱚᱜᱼᱚᱭ ᱵᱟᱦᱟ ᱫᱟᱨᱮ᱾ ᱛᱮᱦᱮᱧ ᱵᱟᱡᱟᱨᱤᱧ ᱪᱟᱞᱟᱣ ᱞᱮᱱ ᱛᱟᱦᱮᱸᱫ, ᱛᱚ ᱚᱸᱰᱮ ᱠᱷᱚᱱᱟᱜ ᱤᱧ ᱟᱹᱜᱩ ᱠᱟᱜ ᱠᱚᱣᱟ᱾ ᱛᱚ ᱫᱮᱞᱟ ᱱᱩᱠᱩ ᱵᱚᱱ ᱴᱷᱟᱶ ᱵᱚᱱ ᱮᱢᱟ ᱠᱚᱜᱮ, ᱫᱮᱞᱟ᱾ ᱚᱱᱟ ᱢᱤᱫᱴᱟᱝ᱾ ᱚᱱᱟ ᱯᱮᱭᱟ ᱰᱟᱞᱤᱭᱟ ᱠᱟᱱᱟ᱾ ᱟᱨ ᱱᱚᱣᱟ ᱜᱳᱞᱟᱯ, ᱟᱨ ᱜᱳᱞᱟᱯ ᱫᱟᱨᱮ ᱫᱚ ᱢᱤᱫᱴᱟᱝ ᱤᱧ ᱟᱹᱜᱩ ᱟᱠᱟᱫᱼᱟ᱾ ᱟᱨ ᱚᱱᱟ ᱨᱮᱫᱚ ᱚᱱᱟ ᱫᱚ ᱥᱴᱟᱨ ᱪᱮᱫ ᱧᱩᱛᱩᱢ ᱪᱚ, ᱡᱟᱭᱦᱳᱠ, ᱵᱟᱦᱟ ᱧᱮᱞ, ᱦᱟᱸᱰᱮᱱᱟᱜ ᱯᱷᱳᱴᱳ ᱧᱮᱞ ᱠᱟᱛᱮ ᱤᱧ ᱦᱟᱛᱟᱣ ᱠᱮᱫᱼᱟ ᱫᱟᱨᱮ ᱟᱨᱠᱤ᱾ ᱯᱨᱚᱛᱮᱠ ᱥᱮᱨᱢᱟ ᱜᱮ ᱠᱚᱢ ᱵᱮᱥᱤ ᱠᱟᱹᱴᱤᱡ ᱵᱟᱦᱟ ᱫᱟᱨᱮ ᱫᱚ ᱵᱟᱲᱜᱮ ᱨᱮ ᱞᱮ ᱨᱚᱦᱚᱭ ᱜᱮᱭᱟ᱾ ᱟᱨ ᱱᱤᱭᱟᱹᱴᱟᱜ ᱥᱮᱨᱢᱟ ᱫᱚ ᱠᱟᱹᱴᱤᱡ ᱞᱮᱴ ᱧᱚᱜ ᱛᱮ ᱪᱟᱞᱟᱣ ᱦᱩᱭᱱᱟ ᱢᱮᱫᱽᱱᱤᱯᱩᱨ, ᱚᱱᱟ ᱛᱮᱜᱮ ᱠᱟᱹᱴᱤᱡ ᱫᱮᱨᱤ ᱜᱚᱫ ᱮᱱᱟ, ᱵᱟᱠᱷᱟᱱ ᱱᱤᱛᱚᱜ ᱛᱮᱫᱚ ᱵᱟᱦᱟ ᱫᱚ ᱦᱩᱭ ᱜᱚᱫ ᱠᱚᱜᱼᱟ ᱵᱟᱲᱜᱮ ᱨᱮ᱾ ᱦᱚᱸ, ᱱᱩᱱᱟᱹᱜ ᱫᱟᱨᱮᱧ ᱟᱹᱜᱩ ᱟᱠᱟᱫ ᱛᱟᱵᱚᱱᱟ᱾ ᱠᱟᱜ ᱢᱮ᱾ ᱦᱮᱸ᱾ ᱱᱚᱛᱮ ᱠᱷᱚᱱᱟᱜ ᱦᱟᱱᱟ ᱨᱳᱞᱤᱝ ᱤᱫᱤ ᱢᱮ᱾ ᱪᱮᱫ ᱞᱮᱠᱟ? ᱪᱤᱞᱤ ᱫᱚ ᱦᱟᱸᱜ? ᱪᱮᱬᱮ᱾ ᱱᱚᱰᱮ ᱫᱚ ᱚᱱᱟ ᱥᱴᱟᱨ ᱯᱷᱞᱟᱣᱟᱨ᱾ ᱱᱚᱣᱟ ᱴᱷᱮᱱ ᱱᱟᱜ ᱠᱷᱟᱱ ᱫᱟᱜ ᱫᱩᱞᱟᱜ ᱦᱩᱭᱩᱜᱼᱟ᱾ ᱜᱳᱞᱟᱯ ᱱᱚᱰᱮ ᱦᱩᱭᱱᱟ᱾ ᱱᱚᱣᱟ ᱫᱚ ᱱᱚᱰᱮ ᱜᱮ᱾ ᱦᱮᱸ, ᱪᱮᱫ ᱵᱟᱦᱟ? ᱚᱱᱟ ᱫᱚ ᱜᱚᱱᱫᱷᱚᱨᱟᱡᱽ᱾ ᱚᱠᱟ ᱞᱮᱠᱟ ᱵᱟᱦᱟ ᱠᱟᱱᱟ? ᱵᱟᱦᱟ ᱫᱚ ᱠᱟᱹᱴᱤᱡ ᱦᱟᱱᱮ ᱪᱷᱚᱵᱤ ᱧᱮᱞ ᱠᱟᱛᱮ ᱤᱧ ᱦᱮᱡ ᱟᱠᱟᱱᱟ ᱥᱮ ᱠᱤᱨᱤᱧ ᱟᱹᱜᱩ, ᱠᱟᱜᱚᱡᱽ ᱨᱮ ᱪᱷᱚᱵᱤ ᱠᱚ ᱩᱫᱩᱜ ᱮᱫᱟ ᱟᱨ ᱤᱧ ᱫᱚᱦᱚ ᱟᱹᱜᱩ᱾ ᱥᱮ ᱥᱟᱫᱟ ᱥᱟᱫᱟ ᱵᱟᱦᱟ ᱠᱟᱹᱴᱤᱡ ᱠᱟᱹᱴᱤᱡ᱾ ᱚᱱᱠᱟ ᱜᱮ? ᱤᱧ ᱪᱮᱫ ᱠᱟ ᱱᱟᱜ ᱠᱷᱟᱱ ᱤᱭᱟᱹ ᱨᱮ ᱧᱮᱞ ᱦᱩᱭᱩᱜᱼᱟ, ᱜᱩᱜᱚᱞ ᱨᱮ ᱥᱟᱨᱪ ᱠᱟᱛᱮ ᱧᱮᱞ ᱦᱩᱭᱩᱜᱼᱟ᱾ ᱪᱮᱫ ᱮᱢ ᱟᱹᱜᱩᱭᱟ? ᱥᱟᱠᱟᱢ ᱠᱟᱹᱴᱤᱡ᱾ ᱡᱚᱦᱟᱨ ᱜᱮ ᱥᱟᱱᱟᱢ ᱜᱟᱛᱮ ᱠᱚ, ᱫᱤᱥᱚᱢ ᱴᱨᱟᱵᱷᱮᱞ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱥᱟᱹᱜᱩᱱ ᱥᱟᱠᱨᱟᱛ᱾ ᱟᱨ ᱛᱮᱦᱮᱧ ᱱᱚᱜᱼᱚᱭ ᱵᱟᱦᱟ ᱫᱟᱨᱮ ᱠᱚᱧ ᱨᱚᱦᱚᱭ ᱠᱮᱫ ᱛᱟᱵᱚᱱᱟ᱾ ᱟᱨ ᱱᱚᱣᱟ ᱫᱚ ᱯᱨᱚᱛᱮᱠ ᱥᱮᱨᱢᱟ ᱜᱮ ᱚᱲᱟᱜ ᱨᱮᱱᱟᱜ ᱵᱟᱲᱜᱮ ᱨᱮᱫᱚ ᱨᱚᱦᱚᱭ ᱦᱩᱭᱩᱜ ᱜᱮᱭᱟ᱾ ᱟᱨ ᱵᱤᱥᱮᱥ ᱠᱚᱨᱮ ᱫᱚ ᱱᱚᱣᱟ ᱨᱟᱵᱟᱝ ᱫᱤᱱ ᱜᱮᱛᱚ ᱵᱟᱦᱟ ᱫᱟᱨᱮ ᱠᱚ ᱨᱚᱦᱚᱭ ᱨᱮᱱᱟᱜ ᱫᱚ ᱢᱤᱫᱴᱟᱝ ᱥᱤᱡᱤᱱ ᱠᱟᱱᱟ᱾ ᱛᱚ ᱚᱱᱟ ᱠᱷᱟᱹᱛᱤᱨ ᱮᱢᱱᱤ ᱛᱮᱜᱮ ᱵᱟᱦᱟ ᱫᱟᱨᱮ ᱫᱚ ᱟᱹᱰᱤᱜᱤᱧ ᱠᱩᱥᱤᱭᱟᱜᱼᱟ᱾ ᱛᱚ ᱱᱚᱜᱼᱚᱭ ᱱᱚᱣᱟ ᱵᱟᱲᱜᱮ ᱨᱮᱜᱮᱧ ᱨᱚᱦᱚᱭ ᱠᱮᱫ ᱛᱟᱵᱚᱱᱟ᱾ ᱟᱨ ᱱᱚᱣᱟ ᱨᱮᱱᱟᱜ ᱪᱮᱫ, ᱚᱠᱟ ᱞᱮᱠᱟ ᱵᱷᱟᱵᱽ ᱵᱟᱦᱟᱜᱼᱟ, ᱱᱚᱣᱟ ᱫᱚᱵᱚᱱ ᱧᱮᱧᱟᱢᱟ ᱱᱟᱜ ᱠᱷᱟᱱ ᱵᱟᱦᱟ ᱠᱚ ᱯᱷᱩᱴᱟᱹᱣ ᱯᱚᱨᱮ, ᱛᱟᱨᱯᱚᱨᱮ ᱫᱟᱨᱮ ᱠᱚ ᱦᱟᱨᱟ ᱞᱮᱱ ᱜᱮ᱾ ᱟᱨ ᱥᱟᱱᱟᱢ ᱠᱚᱜᱮ ᱥᱟᱹᱜᱩᱱ ᱥᱟᱠᱨᱟᱛ᱾ ᱟᱨ ᱢᱟ ᱛᱟᱦᱚᱞᱮ ᱛᱮᱦᱮᱧᱟᱜ ᱱᱚᱣᱟ ᱵᱞᱚᱜᱽ ᱫᱚ ᱱᱚᱝᱠᱟ ᱜᱮ᱾ ᱟᱨ ᱡᱚᱦᱟᱨ ᱜᱮ᱾